ᱡᱚᱦᱟᱨ, ᱤᱧᱟᱹᱜ ᱧᱩᱛᱩᱢ ᱫᱚ ᱡᱚᱭ ᱥᱟᱜᱚᱨ ᱢᱩᱨᱢᱩ ᱟᱨ ᱤᱧ ᱫᱚ IIT Patna ᱨᱮ Computer Science and Engineering department under ᱨᱮ ᱥᱟᱱᱛᱟᱞᱤ JRA ᱠᱟᱹᱱᱟᱹᱧ᱾ ᱱᱚᱣᱟ ᱚᱠᱟᱴᱟᱜ ᱪᱟᱞᱟᱣᱮᱱ 11 ᱯᱷᱮᱵᱽᱨᱩᱣᱟᱨᱤ ᱛᱟᱹᱨᱤᱠᱷ ᱨᱮ ᱚᱠᱟᱴᱟᱜ ᱢᱟᱱᱮ ᱠᱟᱞᱪᱟᱨᱟᱞ ᱨᱮᱞᱤ ᱠᱚ ᱩᱰᱩᱠ ᱞᱮᱫ ᱟᱨ ᱢᱤᱫ ᱫᱚᱞ ᱚᱠᱚᱭ ᱥᱟᱱᱛᱟᱞ ᱜᱤᱫᱽᱨᱟᱹ ᱠᱚ ᱢᱟᱱᱮ ᱠᱟᱞᱪᱟᱨᱟᱞ ᱨᱮᱞᱤ ᱠᱚ ᱩᱰᱩᱠ ᱞᱮᱫ, ᱛᱚ ᱚᱱᱟᱨᱮ ᱚᱠᱟᱴᱟᱜ ᱪᱤᱛᱟᱹᱨ ᱧᱮᱞ ᱧᱟᱢ ᱮᱱᱟ ᱡᱮ ᱚᱠᱚᱭ ᱠᱤᱱ ᱡᱟᱶᱟᱭ ᱟᱨ ᱵᱟᱹᱦᱩ ᱠᱟᱱ ᱠᱤᱱ, ᱩᱱᱠᱤᱱ ᱫᱚ ᱢᱟᱱᱮ ᱯᱩᱸᱰ ᱥᱟᱹᱲᱤ ᱵᱟᱸᱫᱮ ᱠᱟᱛᱮ ᱟᱨ ᱯᱩᱸᱰ ᱟᱝᱜᱽᱨᱚᱵ ᱟᱨ ᱯᱩᱸᱰ ᱫᱷᱩᱛᱤ ᱦᱚᱨᱚᱜ ᱠᱟᱛᱮ ᱚᱠᱟᱴᱟᱜ ᱢᱟᱱᱮ ᱠᱚ ᱢᱟᱱᱮ ᱡᱟᱶᱟᱭ ᱵᱟᱹᱦᱩ ᱠᱚ ᱥᱟᱡᱟᱣ ᱞᱮᱫ ᱠᱤᱱ ᱟᱨ ᱢᱟᱱᱮ ᱠᱟᱞᱪᱟᱨᱟᱞ ᱨᱮᱞᱤ ᱠᱚ ᱩᱰᱩᱠ ᱞᱮᱫ᱾ ᱛᱚ ᱱᱚᱣᱟ ᱛᱤᱨᱮ ᱱᱚᱣᱟ ᱯᱷᱳᱴᱳ ᱵᱷᱟᱭᱨᱟᱞ ᱮᱱᱟ, ᱛᱚ ᱟᱵᱚ ᱚᱠᱟᱴᱟᱜ ᱥᱟᱱᱛᱟᱞ ᱥᱚᱢᱟᱡᱽ ᱨᱮ ᱱᱚᱣᱟ ᱠᱚᱱᱴᱨᱳᱵᱷᱟᱨᱥᱤ ᱮᱦᱚᱵ ᱮᱱᱟ᱾ ᱛᱚ ᱟᱭᱢᱟ ᱦᱚᱲ ᱟᱭᱢᱟ ᱞᱮᱠᱟ ᱟᱠᱚᱣᱟᱜ ᱠᱟᱛᱷᱟ ᱠᱚ ᱥᱚᱫᱚᱨ ᱮᱫᱟ ᱡᱮ ᱵᱟᱝᱢᱟ ᱱᱚᱣᱟ ᱚᱠᱟᱴᱟᱜ ᱥᱟᱫᱟ ᱥᱟᱹᱲᱤ ᱠᱟᱱᱟ ᱟᱨ ᱱᱚᱣᱟ ᱥᱟᱫᱟ ᱫᱷᱩᱛᱤ, ᱥᱟᱫᱟ ᱟᱝᱜᱽᱨᱚᱵ, ᱱᱚᱣᱟ ᱫᱚ ᱵᱟᱝᱢᱟ ᱟᱵᱚᱣᱟᱜ ᱤᱭᱟᱹ ᱫᱚ ᱥᱟᱱᱛᱟᱞ ᱠᱟᱞᱪᱟᱨ ᱫᱚ ᱵᱟᱝ ᱠᱟᱱᱟ, ᱱᱚᱣᱟ ᱫᱚ ᱤᱝᱞᱮᱱᱰ ᱨᱮᱭᱟᱜ ᱠᱟᱱᱟ᱾ ᱢᱮᱱᱠᱷᱟᱱ ᱚᱠᱚᱭ ᱠᱚ ᱱᱚᱣᱟ ᱠᱚ ᱢᱮᱱᱫᱟ, ᱱᱩᱠᱩ ᱵᱩᱡᱷᱟᱹᱣ ᱡᱟᱹᱨᱩᱲᱟ ᱡᱮ ᱥᱟᱫᱟ ᱥᱟᱹᱲᱤ ᱦᱚᱸ ᱤᱱᱰᱤᱭᱟᱱ ᱠᱟᱞᱪᱟᱨ ᱠᱟᱱ ᱜᱮᱭᱟ, ᱵᱷᱟᱨᱚᱛᱤᱭᱚ ᱠᱟᱞᱪᱟᱨ ᱠᱟᱱ ᱜᱮᱭᱟ, ᱟᱨ ᱱᱚᱣᱟ ᱫᱷᱩᱛᱤ ᱦᱚᱸ ᱤᱱᱰᱤᱭᱟᱱ ᱠᱟᱞᱪᱟᱨ ᱠᱟᱱ ᱜᱮᱭᱟ᱾ ᱟᱫᱚ ᱡᱮᱦᱮᱛᱩ ᱟᱵᱚᱣᱟᱜ ᱚᱠᱟᱴᱟᱜ ᱵᱚᱞᱮ ᱴᱨᱮᱰᱤᱥᱚᱱ ᱢᱮᱱᱟᱜᱼᱟ, ᱥᱮᱨᱣᱟ ᱢᱮᱱᱟᱜᱼᱟ ᱚᱠᱟᱴᱟᱜ, ᱱᱚᱣᱟ ᱫᱚ ᱢᱟᱱᱮ ᱟᱵᱚᱨᱮᱱ ᱦᱟᱯᱲᱟᱢ ᱠᱚᱫᱚ ᱚᱱᱟ ᱥᱟᱫᱟ ᱥᱟᱹᱲᱤ ᱜᱮ, ᱥᱟᱫᱟ ᱫᱷᱩᱛᱤ ᱜᱮ ᱢᱟᱱᱮ ᱥᱟᱥᱟᱝ ᱨᱮ ᱤᱭᱟᱹ ᱠᱟᱛᱮ, ᱪᱟᱰᱩ ᱠᱟᱛᱮ, ᱞᱚᱦᱚᱫ ᱠᱟᱛᱮ ᱚᱱᱟ ᱫᱚᱠᱚ ᱥᱟᱥᱟᱝ ᱮᱫ ᱠᱟᱱ ᱛᱟᱦᱮᱸ ᱠᱟᱱᱟ᱾ ᱟᱫᱚ ᱱᱩᱠᱩ ᱚᱠᱚᱭ ᱠᱚ ᱥᱴᱩᱰᱮᱱᱴ ᱠᱟᱱᱟ ᱠᱚ, ᱩᱱᱠᱩ ᱫᱚ ᱦᱚᱭᱛᱳ ᱡᱟᱹᱱᱤᱡ ᱦᱩᱭ ᱫᱟᱲᱮᱭᱟᱜᱼᱟ ᱱᱚᱝᱠᱟᱱ ᱡᱟᱹᱱᱤᱡ ᱥᱚᱢᱚᱭ ᱵᱟᱠᱚ ᱧᱟᱢ ᱞᱮᱫᱟ, ᱥᱮ ᱟᱪᱠᱟ ᱦᱚᱭᱛᱳ ᱱᱚᱣᱟ ᱟᱠᱚ ᱱᱚᱣᱟ ᱚᱠᱟᱴᱟᱜ ᱠᱟᱞᱪᱟᱨ ᱨᱮᱞᱤ ᱨᱮ ᱟᱠᱚ ᱦᱤᱸᱥ ᱠᱚ ᱦᱟᱛᱟᱣ ᱠᱮᱫᱟ, ᱯᱟᱥᱮᱡ ᱚᱱᱠᱟ ᱦᱩᱭ ᱫᱟᱲᱮᱭᱟᱜᱼᱟ᱾ ᱟᱫᱚ ᱱᱚᱣᱟ ᱡᱮ ᱱᱚᱣᱟ ᱠᱟᱛᱷᱟ ᱤᱱᱟᱹᱜ ᱢᱟᱨᱟᱝ ᱤᱫᱤ ᱡᱟᱹᱨᱩᱲᱟ ᱟᱨ ᱱᱚᱣᱟ ᱠᱟᱛᱷᱟ ᱡᱮ ᱤᱱᱟᱹᱜ ᱞᱟᱹᱴᱩᱭᱟᱜ ᱡᱟᱹᱨᱩᱲᱟ, ᱚᱱᱠᱟᱱ ᱚᱱᱟ ᱨᱮᱭᱟᱜ ᱡᱟᱦᱟᱱ ᱡᱟᱹᱨᱩᱲ ᱜᱮ ᱵᱟᱝ ᱛᱟᱦᱮᱸ ᱠᱟᱱᱟ᱾ ᱯᱟᱥᱮᱡ ᱩᱱᱠᱩ ᱢᱟᱱᱮ ᱚᱠᱟᱴᱟᱜ ᱠᱚ ᱚᱥᱩᱵᱤᱫᱷᱟ ᱨᱮᱠᱚ ᱯᱟᱲᱟᱣ ᱠᱮᱱ, ᱥᱮ ᱢᱟᱱᱮ ᱥᱮ ᱟᱪᱠᱟ ᱩᱱᱠᱩ ᱠᱚ ᱜᱚᱴᱟ ᱠᱮᱫ, ᱚᱱᱟ ᱠᱷᱟᱹᱛᱤᱨ ᱛᱮ ᱱᱩᱠᱩ ᱢᱟᱱᱮ ᱚᱱᱟ ᱥᱟᱫᱟ ᱰᱨᱮᱥ ᱠᱚ ᱦᱚᱨᱚᱜ ᱠᱮᱫᱟ᱾ ᱛᱚ ᱱᱚᱣᱟ ᱡᱮ ᱟᱹᱰᱤ ᱟᱸᱴ ᱧᱮᱞᱚᱜ ᱠᱟᱱ, ᱜᱚᱴᱟ ᱡᱮ ᱵᱚᱞᱮ ᱚᱱᱟ ᱥᱳᱥᱟᱞ ᱢᱤᱰᱤᱭᱟ ᱨᱮ ᱜᱷᱩᱨᱞᱟᱹᱣ ᱵᱟᱲᱟᱭ ᱠᱟᱱ, ᱡᱟᱦᱟᱱ ᱱᱚᱣᱟ ᱠᱚᱱᱴᱨᱳᱵᱷᱟᱨᱥᱤ ᱨᱮᱭᱟᱜ ᱡᱟᱹᱨᱩᱲ ᱵᱟᱹᱱᱩᱜᱼᱟ᱾ ᱟᱨ ᱱᱚᱣᱟ ᱚᱠᱚᱭ ᱠᱚ ᱱᱤᱛᱚᱜ ᱩᱱᱠᱩ ᱥᱴᱩᱰᱮᱱᱴ ᱚᱠᱚᱭ ᱠᱚ ᱵᱚᱞᱮ ᱱᱚᱣᱟ ᱨᱮᱞᱤ ᱠᱚ ᱩᱰᱩᱠ ᱞᱮᱫ, ᱨᱟᱱᱤᱠᱟᱛᱟ ᱠᱚᱞᱮᱡᱽ ᱨᱮᱱ, ᱛᱚ ᱩᱱᱠᱩ ᱦᱚᱸ ᱱᱚᱣᱟ ᱜᱮ ᱤᱧ ᱢᱮᱱ ᱥᱟᱱᱟᱧᱟ, ᱡᱩᱫᱤ ᱟᱯᱮ ᱡᱩᱫᱤ ᱥᱟᱹᱨᱤ ᱜᱮ ᱚᱱᱠᱟ ᱢᱟᱱᱮ ᱚᱥᱩᱵᱤᱫᱷᱟ ᱥᱮ ᱚᱱᱠᱟ ᱟᱪᱠᱟ ᱯᱮ ᱱᱚᱣᱟ ᱯᱮ ᱜᱚᱴᱟ ᱠᱮᱫᱟ, ᱛᱚ ᱩᱱᱠᱩ ᱦᱚᱸ ᱱᱤᱛᱚᱜ ᱱᱚᱣᱟ ᱢᱟᱱᱮ ᱤᱱᱟᱹᱜ ᱡᱷᱟᱹᱞ ᱠᱟᱛᱷᱟ ᱵᱟᱝ ᱤᱫᱤ ᱠᱟᱛᱮ ᱩᱱᱠᱩ ᱠᱚ ᱢᱟᱱᱮ ᱞᱟᱹᱭ ᱡᱟᱹᱨᱩᱲ ᱠᱚᱣᱟ ᱡᱮ ᱟᱞᱮ ᱫᱚ ᱱᱚᱣᱟ ᱱᱚᱝᱠᱟ ᱱᱚᱝᱠᱟ ᱚᱥᱩᱵᱤᱫᱷᱟ ᱥᱮ ᱟᱪᱠᱟ ᱞᱮ ᱜᱚᱴᱟ ᱠᱮᱫᱟ, ᱱᱚᱣᱟ ᱠᱷᱟᱹᱛᱤᱨ ᱟᱞᱮ ᱫᱚᱞᱮ ᱱᱚᱣᱟ ᱰᱨᱮᱥ ᱫᱚᱞᱮ ᱦᱚᱨᱚᱜ ᱮᱫᱟ᱾ ᱩᱱᱤ ᱪᱮᱫ ᱮᱢ ᱢᱮᱱᱟ, ᱩᱱᱤ ᱫᱚ ᱟᱥᱟᱢ ᱢᱟᱹᱡᱷᱤ ᱫᱚ ᱢᱤᱫᱴᱮᱱ ᱵᱚᱞᱮ ᱵᱚᱱ ᱢᱮᱱ ᱠᱮᱭᱟ, ᱱᱩᱠᱩ ᱫᱚ ᱟᱯᱟᱨ ᱟᱥᱟᱢ ᱨᱮᱱ ᱠᱟᱱᱟ ᱠᱚ᱾ ᱚᱸᱰᱮ ᱩᱱᱤ ᱫᱚ ᱚᱠᱟᱨᱮ ᱦᱟᱨᱟ ᱵᱩᱨᱩ ᱠᱟᱱᱟ, ᱚᱱᱟ ᱴᱚᱴᱷᱟ ᱨᱮᱫᱚ ᱥᱟᱱᱛᱟᱲ ᱦᱚᱲ ᱜᱮ ᱵᱟᱹᱱᱩᱜ ᱠᱚᱣᱟ᱾ ᱩᱱᱤ ᱫᱚ ᱢᱟᱱᱮ ᱫᱤᱠᱩ ᱛᱟᱞᱟᱨᱮ ᱦᱟᱨᱟᱣ ᱠᱟᱱᱟ᱾ ᱟᱨ ᱫᱤᱠᱩ ᱛᱟᱞᱟᱨᱮ ᱦᱟᱨᱟᱣ ᱠᱟᱱᱛᱮ ᱩᱱᱤᱭᱟᱜ ᱪᱤᱱᱛᱟ ᱫᱷᱟᱨᱟ ᱦᱚᱸ ᱫᱤᱠᱩ ᱞᱮᱠᱟᱜᱮ᱾ ᱩᱱᱤ ᱫᱚ ᱦᱚᱲ ᱨᱮᱭᱟᱜ ᱚᱠᱟᱴᱟᱜ ᱵᱚᱞᱮ ᱫᱩᱞᱟᱹᱲ ᱢᱟᱭᱟ, ᱚᱱᱟ ᱫᱚ ᱵᱟᱹᱱᱩᱜ ᱛᱟᱭᱟ᱾ ᱛᱚ ᱩᱱᱤᱭᱟᱜ ᱚᱠᱟᱴᱟᱜ ᱵᱚᱞᱮ ᱦᱩᱫᱤᱥ ᱜᱩᱱᱟᱹᱱ ᱠᱟᱱ ᱛᱟᱭ ᱥᱮ ᱪᱤᱱᱛᱟ ᱫᱷᱟᱨᱟ ᱠᱟᱱ ᱛᱟᱭ, ᱚᱱᱟ ᱫᱚ ᱫᱤᱠᱩ ᱞᱮᱠᱟ ᱠᱟᱱ ᱛᱟᱭᱟ᱾ ᱛᱚ ᱩᱱᱤ ᱡᱩᱫᱤ ᱥᱟᱹᱨᱤᱜᱮ ᱡᱩᱫᱤ ᱦᱚᱲ ᱨᱮᱭᱟᱜ ᱢᱟᱱᱮ ᱢᱟᱱᱚᱥᱤᱠᱚᱛᱟ ᱛᱟᱦᱮᱸ ᱠᱚᱜ ᱛᱟᱭᱟ, ᱦᱚᱲ ᱢᱮᱱᱴᱟᱞᱤᱴᱤ ᱛᱟᱦᱮᱸ ᱠᱚᱜ ᱛᱟᱭᱟ, ᱛᱚ ᱩᱱᱤ ᱫᱚ ᱚᱱᱟ ᱫᱚ ᱚᱦᱚᱭ ᱠᱮᱥ ᱠᱮᱭᱟ, ᱥᱮ ᱩᱱᱤ ᱫᱚ ᱢᱚᱡᱽ ᱛᱮ ᱱᱚᱣᱟ ᱵᱚᱞᱮ ᱩᱱᱠᱩ ᱜᱤᱫᱽᱨᱟᱹ ᱚᱠᱟ ᱞᱮᱠᱟᱛᱮ ᱵᱩᱡᱷᱟᱹᱣ ᱠᱚ ᱡᱟᱹᱨᱩᱲᱟ, ᱚᱱᱟᱭ ᱠᱟᱹᱢᱤ ᱠᱮᱭᱟ᱾ ᱢᱮᱱᱠᱷᱟᱱ ᱱᱩᱭ ᱫᱚ ᱩᱱᱤᱭᱟᱜ ᱢᱟᱱᱮ ᱢᱮᱱᱴᱟᱞᱤᱴᱤ ᱜᱮ ᱩᱱᱤᱭᱟᱜ ᱫᱚ ᱤᱭᱟᱹ ᱜᱮᱭᱟ, ᱫᱤᱠᱩ ᱢᱮᱱᱴᱟᱞᱤᱴᱤ ᱠᱟᱱ ᱛᱟᱭᱟ᱾ ᱚᱱᱟᱛᱮ ᱦᱚᱲ ᱡᱟᱹᱛ ᱪᱮᱛᱟᱱ ᱨᱮ, ᱦᱚᱲ ᱜᱤᱫᱽᱨᱟᱹ ᱪᱮᱛᱟᱱ ᱨᱮ ᱩᱱᱤᱭᱟᱜ ᱫᱚ ᱫᱩᱞᱟᱹᱲ ᱵᱟᱹᱱᱩᱜ ᱛᱟᱭᱟ᱾